ᱡᱚᱦᱟᱨ ᱜᱮ, ᱤᱛᱩᱱ ᱟᱠᱷᱲᱟ ᱡᱟᱢᱛᱚᱲᱟ ᱤᱭᱩᱴᱩᱵᱽ ᱨᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱟᱡᱮᱥ ᱵᱮᱥᱨᱟ᱾ ᱛᱚ ᱛᱮᱦᱮᱧᱟᱜ ᱵᱷᱤᱰᱤᱭᱳᱧ ᱩᱫᱩᱜ ᱟᱵᱚᱱᱟ ᱡᱮ ᱛᱟᱭᱚᱢ ᱫᱚᱢ ᱵᱷᱤᱰᱤᱭᱳᱧ ᱟᱹᱜᱩ ᱞᱮᱫ ᱛᱟᱵᱚᱱᱟ ᱡᱮ ᱥᱟᱱᱛᱷᱟᱞᱤ ᱚᱞ ᱪᱤᱠᱤ ᱞᱤᱯᱤ ᱛᱮ ᱪᱮᱫ ᱞᱮᱠᱟ ᱠᱚ ᱯᱟᱲᱦᱟᱜ ᱢᱟ, ᱚᱱᱟ ᱟᱠᱷᱚᱨ ᱵᱚᱱ ᱧᱮᱞ ᱴᱷᱤᱠ ᱢᱟ᱾ ᱚᱱᱟᱧ ᱞᱟᱹᱭᱟᱫ ᱵᱚᱱ ᱛᱟᱦᱮᱱᱟ, ᱚ, ᱚᱛ, ᱚᱠ, ᱚᱝ, ᱚᱞ, ᱚᱱᱠᱟ ᱟᱭᱢᱟ ᱚᱦ ᱫᱷᱟᱹᱵᱤᱡ, ᱦᱮᱸ᱾ ᱟᱫᱚ ᱚᱱᱟ ᱨᱮ ᱪᱮᱫ ᱞᱮᱠᱟ ᱯᱮ ᱵᱩᱡᱷᱟᱹᱣ ᱟᱠᱟᱫ ᱛᱟᱵᱚᱱᱟ, ᱚᱱᱟ ᱫᱚ ᱤᱧ ᱫᱚᱧ ᱪᱤᱠᱟᱹᱧ ᱢᱮᱱ ᱦᱚᱪᱚ ᱠᱮᱛᱟ ᱵᱚᱱᱟ᱾ ᱟᱫᱚ ᱛᱮᱦᱮᱧ ᱫᱚ ᱟᱨᱦᱚᱸ ᱱᱤᱭᱟᱹᱧ ᱞᱟᱹᱭ ᱟᱵᱚᱱᱟ ᱡᱮ ᱛᱮᱦᱮᱧ ᱫᱚ ᱟᱨᱦᱚᱸ ᱩᱥᱟᱹᱨᱟ ᱛᱮ ᱛᱤ ᱛᱮ ᱪᱮᱫ ᱞᱮᱠᱟ ᱚᱞᱚᱜᱼᱟ, ᱚᱱᱟ ᱤᱧ ᱞᱟᱹᱭ ᱟᱵᱚᱱᱟ᱾ ᱢᱟᱱᱮ ᱩᱥᱟᱹᱨᱟ ᱛᱤ ᱛᱮ ᱚᱞ ᱫᱚ ᱟᱨᱦᱚᱸ ᱡᱩᱫᱟᱹ ᱜᱮᱭᱟ᱾ ᱡᱮᱭᱥᱮ ᱤᱝᱞᱤᱥ ᱨᱮ ᱪᱮᱫ ᱞᱮᱠᱟ ᱠᱮᱯᱤᱴᱟᱞ ᱢᱮᱱᱟᱜᱼᱟ ᱟᱨ ᱥᱢᱚᱞ ᱞᱮᱴᱟᱨ ᱢᱮᱱᱟᱜᱼᱟ, ᱚᱱᱠᱟᱜᱮ ᱟᱵᱚᱣᱟᱜ ᱥᱟᱱᱛᱷᱟᱞᱤ ᱚᱞ ᱪᱤᱠᱤ ᱞᱤᱯᱤ ᱛᱮᱦᱚᱸ ᱞᱟᱹᱴᱩᱣᱟᱜ ᱛᱮ ᱢᱮᱱᱟᱜᱼᱟ ᱟᱨ ᱠᱟᱹᱴᱤᱡᱟᱜ ᱛᱮᱦᱚᱸ ᱢᱮᱱᱟᱜᱼᱟ᱾ ᱢᱟᱱᱮ ᱩᱥᱟᱹᱨᱟ ᱛᱮ ᱪᱮᱫ ᱞᱮᱠᱟᱛᱮ ᱚᱞᱚᱜᱼᱟ, ᱚᱱᱟ ᱫᱚᱠᱚ ᱢᱮᱱᱟ ᱢᱟᱱᱮ ᱛᱤ ᱛᱮ ᱩᱥᱟᱹᱨᱟ ᱚᱞ᱾ ᱟᱫᱚ ᱱᱚᱣᱟ ᱩᱥᱟᱹᱨᱟ ᱚᱞ ᱜᱮ ᱫᱮᱞᱟᱝ ᱧᱮᱞ ᱟᱵᱚᱱ ᱟᱨᱤᱧ ᱩᱫᱩᱜ ᱟᱵᱚᱱᱟ᱾ ᱛᱷᱚᱲᱟ ᱱᱟᱥᱮᱭᱟᱜ ᱱᱚᱜᱼᱚ ᱱᱚᱣᱟ ᱤᱭᱟᱹᱨᱮᱧ ᱩᱫᱩᱜ, ᱱᱚᱜᱼᱚᱭ ᱧᱮᱞ ᱛᱟᱵᱚᱱ ᱯᱮ, ᱱᱚᱣᱟ ᱞᱟᱭᱤᱱ ᱞᱟᱭᱤᱱᱤᱧ ᱤᱭᱟᱹᱣ ᱠᱟᱫᱟ, ᱫᱮᱞᱟᱝ ᱵᱚᱱ ᱧᱮᱞ ᱞᱮᱜᱮ᱾ ᱚ, ᱱᱚᱝᱠᱟ ᱚᱞᱚᱜᱼᱟ᱾ ᱚᱛ, ᱱᱚᱝᱠᱟ ᱚᱞᱚᱜᱼᱟ᱾ ᱚᱠ, ᱱᱚᱝᱠᱟ ᱚᱞᱚᱜᱼᱟ᱾ ᱩᱝ, ᱱᱚᱝᱠᱟ ᱚᱞᱚᱜᱼᱟ᱾ ᱚᱞ, ᱱᱚᱝᱠᱟ ᱚᱞᱚᱜᱼᱟ᱾ ᱟ, ᱱᱚᱝᱠᱟ ᱚᱞᱚᱜᱼᱟ᱾ ᱟᱠ, ᱱᱚᱝᱠᱟ ᱚᱞᱚᱜᱼᱟ᱾ ᱟᱡ, ᱱᱚᱝᱠᱟ ᱚᱞᱚᱜᱼᱟ᱾ ᱟᱢ, ᱱᱚᱝᱠᱟ ᱚᱞᱚᱜᱼᱟ᱾ ᱟᱣ, ᱱᱚᱝᱠᱟ ᱚᱞᱚᱜᱼᱟ᱾ ᱤ, ᱱᱚᱝᱠᱟ ᱚᱞᱚᱜᱼᱟ᱾ ᱤᱥ, ᱱᱚᱝᱠᱟ ᱚᱞᱚᱜᱼᱟ᱾ ᱟᱨ ᱢᱤᱫᱴᱮᱡ ᱤᱥ, ᱱᱚᱝᱠᱟ ᱚᱞᱚᱜᱼᱟ᱾ ᱤᱦ, ᱱᱚᱝᱠᱟ ᱚᱞᱚᱜᱼᱟ᱾ ᱤᱧ, ᱱᱚᱝᱠᱟ ᱚᱞᱚᱜᱼᱟ᱾ ᱤᱨ, ᱱᱚᱝᱠᱟ ᱚᱞᱚᱜᱼᱟ᱾ ᱩ, ᱱᱚᱝᱠᱟ ᱚᱞᱚᱜᱼᱟ᱾ ᱩᱪ, ᱱᱚᱝᱠᱟ ᱚᱞᱚᱜᱼᱟ᱾ ᱩᱫ, ᱱᱚᱝᱠᱟ ᱚᱞᱚᱜᱼᱟ᱾ ᱩᱝ, ᱱᱚᱝᱠᱟ ᱚᱞᱚᱜᱼᱟ᱾ ᱩᱭ, ᱱᱚᱝᱠᱟ ᱚᱞᱚᱜᱼᱟ᱾ ᱮ, ᱱᱚᱝᱠᱟ ᱚᱞᱚᱜᱼᱟ᱾ ᱮᱯ, ᱱᱚᱝᱠᱟ ᱚᱞᱚᱜᱼᱟ᱾ ᱮᱴ, ᱱᱚᱝᱠᱟ ᱚᱞᱚᱜᱼᱟ᱾ ᱮᱱ, ᱱᱚᱝᱠᱟ ᱚᱞᱚᱜᱼᱟ᱾ ᱮᱲ, ᱱᱚᱝᱠᱟ ᱚᱞᱚᱜᱼᱟ᱾ ᱳ, ᱱᱚᱝᱠᱟ ᱚᱞᱚᱜᱼᱟ᱾ ᱚᱴ, ᱱᱚᱝᱠᱟ ᱚᱞᱚᱜᱼᱟ᱾ ᱚᱯ, ᱱᱚᱝᱠᱟ ᱚᱞᱚᱜᱼᱟ᱾ ᱚᱝ, ᱱᱚᱝᱠᱟ ᱚᱞᱚᱜᱼᱟ᱾ ᱚᱦ, ᱛᱚ ᱱᱚᱝᱠᱟ ᱚᱞᱚᱜᱼᱟ᱾ ᱛᱚ ᱜᱟᱛᱮ ᱠᱚ ᱧᱮᱧᱮᱞᱤᱭᱟᱹ, ᱱᱚᱜᱼᱚᱭ ᱯᱮ ᱵᱩᱡᱽ ᱠᱮᱜᱼᱟ, ᱛᱚ ᱱᱚᱜᱼᱚᱭ ᱱᱚᱝᱠᱟ ᱚᱞᱚᱜᱼᱟ᱾ ᱛᱚ ᱱᱚᱣᱟ ᱨᱮᱫᱚ ᱚᱞ ᱵᱟᱝ ᱡᱩᱛᱩᱜ ᱠᱟᱱᱟ ᱩᱱᱟᱹᱜ ᱢᱚᱡᱽ ᱛᱮᱫᱚ᱾ ᱟᱯᱮ ᱛᱤᱱᱟᱹᱜ ᱢᱚᱡᱽ ᱯᱮ ᱚᱞ ᱫᱟᱲᱮᱭᱟᱜᱼᱟ, ᱛᱤᱱᱟᱹᱜ ᱛᱮᱯᱮ ᱢᱚᱡᱽ ᱢᱚᱡᱽ ᱛᱮᱯᱮ ᱜᱳᱞ ᱛᱮᱯᱮ ᱟᱹᱪᱩᱨᱟ, ᱩᱱᱟᱹᱜ ᱢᱚᱡᱽ ᱴᱷᱤᱠᱟ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱮᱱᱠᱷᱟᱡ ᱱᱮᱰᱮ ᱜᱮ ᱢᱟ ᱡᱚᱦᱟᱨ᱾